ᱵᱩᱡᱷᱟᱹᱣᱟ, ᱟᱨ ᱟᱢᱟᱜ ᱠᱟᱛᱷᱟ ᱜᱮ ᱟᱢ ᱵᱟᱹᱦᱩᱭ ᱵᱩᱡᱷᱟᱹᱣᱟ᱾ ᱟᱨ ᱚᱱᱟ ᱤᱭᱟᱹᱛᱮ ᱟᱵᱮᱱ ᱫᱚᱵᱮᱱ ᱢᱤᱫ ᱦᱚᱲᱢᱚ ᱠᱟᱱᱟ᱾ ᱟᱨ ᱚᱱᱟ ᱤᱭᱟᱹᱛᱮ ᱯᱟᱹᱦᱤᱞ ᱟᱵᱮᱱ ᱫᱚ ᱢᱤᱫ ᱦᱚᱲᱢᱚ ᱠᱟᱱᱛᱮ ᱟᱵᱮᱱ ᱡᱮᱢᱚᱱ ᱢᱤᱫ ᱛᱮᱵᱮᱱ ᱛᱟᱦᱮᱱ, ᱜᱚ ᱵᱟᱵᱟ ᱠᱷᱚᱱ ᱵᱷᱮᱜᱟᱨ ᱠᱟᱛᱮ᱾ ᱟᱹᱰᱤ ᱩᱛᱟᱹᱨ ᱡᱟᱭᱜᱟ ᱨᱮ ᱵᱟᱯᱞᱟᱜ ᱠᱟᱱᱟ ᱠᱚ ᱟᱨ ᱵᱤᱫᱮᱥ ᱠᱟᱹᱢᱤ ᱠᱚ ᱪᱟᱞᱟᱜ ᱠᱟᱱᱟ᱾ ᱡᱩᱣᱟᱹᱱ ᱠᱩᱲᱤ ᱠᱚ ᱵᱟᱯᱞᱟ ᱠᱟᱛᱮ ᱠᱚ ᱟᱹᱜᱩ ᱠᱚ ᱠᱟᱱᱟ, ᱛᱚᱵᱮ ᱩᱱᱤ ᱢᱟ ᱵᱟᱵᱟ ᱦᱚᱲ ᱡᱟᱹᱨᱩᱲᱟᱭ ᱠᱟᱱ᱾ ᱟᱫᱚ ᱵᱟᱵᱟ ᱦᱚᱲ ᱵᱟᱭ ᱧᱟᱢᱮ ᱠᱟᱱ ᱠᱷᱟᱡ, ᱟᱫᱚ ᱮᱴᱟᱜ ᱫᱚ ᱵᱟᱭ ᱡᱟᱶᱟᱭᱚᱜᱼᱟ᱾ ᱟᱫᱚ ᱚᱱᱟ ᱤᱭᱟᱹᱛᱮ ᱟᱹᱰᱤ ᱩᱛᱟᱹᱨ ᱡᱟᱭᱜᱟ ᱨᱮ ᱟᱹᱰᱤ ᱞᱮᱠᱟᱱ ᱜᱷᱚᱴᱱᱟ ᱜᱷᱟᱴᱟᱜ ᱠᱟᱱᱟ᱾ ᱪᱮᱫᱟᱜ ᱡᱮ ᱟᱵᱚ ᱵᱟᱹᱦᱩ ᱠᱩᱲᱤ, ᱡᱩᱣᱟᱹᱱ ᱵᱟᱹᱦᱩ ᱠᱩᱲᱤ ᱵᱟᱹᱜᱤ ᱠᱟᱛᱮ ᱛᱤᱨᱮ ᱮᱴᱟᱜ ᱨᱮᱵᱚᱱ ᱛᱟᱦᱮᱱ ᱠᱟᱱᱟ, ᱛᱚᱵᱮ ᱩᱱᱤ ᱵᱟᱹᱦᱩ ᱠᱩᱲᱤ ᱟᱹᱰᱤ ᱚᱱᱟ ᱡᱩᱣᱟᱹᱱ ᱚᱠᱛᱮ ᱨᱮ ᱚᱠᱟᱴᱟᱜ ᱵᱟᱵᱟ ᱦᱚᱲᱟᱜ ᱡᱟᱹᱨᱩᱲ ᱛᱟᱦᱮᱸ ᱠᱟᱱ, ᱩᱱᱤ ᱚᱱᱟ ᱵᱟᱭ ᱧᱟᱢᱮᱫ ᱠᱟᱱᱛᱮ ᱩᱱᱤ ᱮᱴᱟᱜ ᱠᱚ ᱡᱟᱶᱟᱭᱮ ᱧᱟᱢᱮᱫ ᱠᱚᱣᱟ ᱟᱨ ᱮᱴᱟᱜ ᱦᱚᱲ ᱨᱮ ᱵᱟᱯᱞᱟᱜ ᱠᱟᱱᱟ᱾ ᱱᱚᱣᱟ ᱜᱟᱹᱞᱛᱤ ᱟᱵᱮᱱ ᱟᱞᱚᱵᱮᱱ ᱜᱟᱹᱞᱛᱤᱭᱟ᱾ ᱱᱚᱣᱟ ᱜᱟᱹᱞᱛᱤ ᱱᱚᱰᱮ ᱡᱟᱨᱣᱟ ᱟᱠᱟᱱ ᱠᱚ ᱟᱵᱚ ᱡᱮᱢᱚᱱ ᱟᱞᱚᱵᱚᱱ ᱜᱟᱹᱞᱛᱤ᱾ ᱵᱟᱭᱵᱮᱞᱮ ᱢᱮᱱ ᱟᱠᱟᱫᱼᱟ, ᱞᱟᱛᱟ ᱟᱠᱟᱭ ᱠᱤᱱ ᱛᱟᱦᱮᱱᱟ, ᱢᱤᱫ ᱟᱠᱟᱭ ᱠᱤᱱ ᱛᱟᱦᱮᱱᱟ᱾ ᱩᱱᱤᱭᱟᱜ ᱫᱩᱠ ᱱᱩᱭᱟᱜ ᱫᱩᱠ, ᱩᱱᱤᱭᱟᱜ ᱥᱩᱠ ᱱᱩᱭᱟᱜ ᱥᱩᱠ, ᱩᱱᱤᱭᱟᱜ ᱨᱟᱹᱥᱠᱟᱹ ᱱᱩᱭᱟᱜ ᱨᱟᱹᱥᱠᱟᱹ, ᱱᱩᱭᱟᱜ ᱨᱟᱹᱥᱠᱟᱹ ᱱᱩᱭᱟᱜ ᱨᱟᱹᱥᱠᱟᱹ, ᱱᱩᱭᱟᱜ ᱥᱩᱠ ᱱᱩᱭᱟᱜ ᱥᱩᱠ, ᱱᱩᱭᱟᱜ ᱫᱩᱠ ᱱᱩᱭᱟᱜ ᱫᱩᱠ᱾ ᱟᱨ ᱱᱚᱣᱟ ᱫᱚ ᱥᱟᱹᱨᱤᱭᱟᱜ ᱠᱟᱛᱷᱟ ᱠᱟᱱᱟ᱾ ᱢᱤᱫᱴᱮᱡ ᱵᱟᱯᱞᱟ ᱦᱩᱭᱩᱜ ᱠᱟᱱ ᱠᱷᱟᱡ ᱫᱚ ᱢᱤᱫ ᱥᱚᱸᱜᱮ ᱛᱮ ᱛᱟᱦᱮᱸ ᱞᱟᱹᱜᱤᱫ ᱠᱚ ᱵᱟᱯᱞᱟᱜ ᱠᱟᱱᱟ᱾ ᱚᱱᱟ ᱤᱭᱟᱹᱛᱮ ᱱᱚᱣᱟ ᱫᱚ ᱵᱟᱭᱵᱮᱞ ᱨᱮᱭᱟᱜ ᱠᱟᱛᱷᱟ ᱠᱟᱱᱟ ᱟᱨ ᱵᱟᱭᱵᱮᱞ ᱨᱮᱭᱟᱜ ᱠᱟᱛᱷᱟ ᱜᱮ ᱟᱵᱚᱧ ᱞᱟᱹᱭ ᱟᱵᱚᱱ ᱠᱟᱱᱟ᱾ ᱟᱢ ᱟᱢᱨᱮᱱ ᱵᱟᱹᱦᱩ ᱚᱫᱷᱤᱠᱟᱨ ᱮᱢᱟᱭ ᱢᱮ᱾ ᱟᱢ ᱟᱢᱨᱮᱱ ᱵᱟᱹᱦᱩ ᱡᱩᱫᱤ ᱚᱫᱷᱤᱠᱟᱨ ᱵᱟᱢ ᱮᱢᱟᱣᱟᱭ ᱠᱟᱱ ᱠᱷᱟᱱ, ᱛᱚᱵᱮ ᱟᱢ ᱦᱚᱸᱢ ᱠᱟᱹᱭᱮᱫ ᱠᱟᱱᱟ᱾ ᱥᱟᱥᱛᱨᱚ ᱨᱮ ᱢᱮᱱᱮᱫ ᱠᱟᱱᱟ, ᱯᱟᱹᱦᱤᱞ ᱠᱚᱨᱤᱱᱛᱷᱤ 7 ᱦᱟᱹᱴᱤᱧ ᱨᱮᱱᱟᱜ 3 ᱟᱭᱟᱛ ᱨᱮ ᱥᱟᱥᱛᱨᱚ ᱨᱮ ᱢᱮᱱᱮᱫ ᱠᱟᱱᱟ, ᱦᱚᱲᱢᱚ ᱥᱮᱫ ᱛᱮ ᱦᱮᱨᱮᱞ ᱫᱚ ᱟᱡ ᱨᱤᱱᱤᱡ ᱛᱮ ᱚᱠᱟ ᱧᱟᱢ ᱨᱮᱭᱟᱜ ᱞᱮᱠ ᱠᱟᱱ ᱛᱟᱭ, ᱚᱱᱟ ᱜᱮᱭᱮ ᱮᱢᱟᱭ ᱢᱟ᱾ ᱟᱨ ᱚᱱᱠᱟ ᱜᱮ ᱨᱤᱱᱤᱡ ᱛᱮ ᱦᱚᱸ ᱡᱟᱶᱟᱭ ᱛᱮᱫ ᱮ ᱮᱢ ᱠᱟᱛᱟᱭ ᱢᱟ᱾ ᱱᱚᱣᱟ ᱦᱚᱲᱢᱚ ᱨᱮᱱᱟᱜ ᱚᱫᱷᱤᱠᱟᱨ ᱦᱚᱸ ᱟᱡ ᱟᱡ ᱨᱮᱱ ᱵᱟᱹᱦᱩᱭ ᱮᱢᱟᱭ ᱢᱟ, ᱟᱨ ᱟᱡ ᱨᱮᱱ ᱵᱟᱹᱦᱩ ᱦᱚᱸ ᱟᱡ ᱨᱮᱱ ᱡᱟᱶᱟᱭ ᱮᱢᱟᱭ ᱢᱟ, ᱟᱡ ᱨᱮᱱ ᱡᱟᱶᱟᱭ ᱦᱚᱸ ᱟᱡ ᱨᱮᱱ ᱵᱟᱹᱦᱩᱭ ᱮᱢᱟᱭ ᱢᱟ ᱦᱚᱲᱢᱚ ᱨᱮᱱᱟᱜ ᱚᱫᱷᱤᱠᱟᱨ ᱦᱚᱸ᱾ ᱡᱩᱫᱤ ᱩᱱᱤ ᱦᱚᱲᱢᱚ ᱨᱮᱱᱟᱜ ᱚᱫᱷᱤᱠᱟᱨ ᱡᱩᱫᱤ ᱵᱟᱭ ᱮᱢᱟᱭ ᱠᱟᱱ ᱠᱷᱟᱱ, ᱛᱚᱵᱮ ᱱᱚᱣᱟ ᱦᱚᱸ ᱟᱹᱰᱤ ᱢᱟᱨᱟᱝ ᱠᱟᱹᱭᱮᱫ ᱠᱟᱱᱟᱭ᱾ ᱟᱫᱚ ᱚᱱᱟ ᱤᱭᱟᱹᱛᱮ ᱥᱟᱥᱛᱨᱚ ᱨᱮ ᱢᱮᱱ ᱠᱟᱱᱟ, ᱡᱮᱢᱚᱱ ᱟᱡ ᱨᱮᱱ ᱡᱟᱶᱟᱭ ᱟᱡ ᱨᱮᱱ ᱵᱟᱹᱦᱩ ᱦᱚᱲᱢᱚ ᱨᱮᱱᱟᱜ ᱚᱫᱷᱤᱠᱟᱨ ᱮ ᱮᱢᱟᱭ, ᱟᱡ ᱨᱮᱱ ᱵᱟᱹᱦᱩ ᱟᱡ ᱨᱮᱱ ᱡᱟᱶᱟᱭ ᱦᱚᱲᱢᱚ ᱨᱮᱱᱟᱜ ᱚᱫᱷᱤᱠᱟᱨ ᱮ ᱮᱢᱟᱣᱟᱭ᱾ ᱛᱮᱦᱮᱧ ᱫᱚ ᱵᱟᱯᱞᱟ ᱨᱮᱱᱟᱜ ᱠᱟᱛᱷᱟ ᱪᱟᱞᱟᱜ ᱠᱟᱱᱛᱮ ᱯᱨᱚᱵᱷᱩ ᱚᱱᱟ ᱤᱭᱟᱹᱛᱮ ᱵᱟᱯᱞᱟ ᱨᱮᱱᱟᱜ ᱠᱟᱛᱷᱟ ᱜᱮ ᱮᱢᱚᱜ ᱠᱟᱱᱟ᱾ ᱟᱫᱚ ᱚᱱᱟ ᱤᱭᱟᱹᱛᱮ ᱟᱵᱚ ᱫᱷᱮᱭᱟᱱ ᱛᱮᱵᱚᱱ ᱟᱸᱡᱚᱢᱟ᱾ अपनी पत्नी का अपने देह के समान पोषण करो। ᱟᱢ ᱟᱢᱨᱮᱱ ᱵᱟᱹᱦᱩ ᱟᱢᱟᱜ ᱦᱚᱲᱢᱚ ᱪᱮᱫ ᱞᱮᱠᱟ ᱟᱢᱮᱢ ᱫᱩᱞᱟᱹᱲᱮ ᱠᱟᱱᱟ, ᱚᱱᱠᱟ ᱜᱮ ᱟᱢᱨᱮᱱ ᱵᱟᱹᱦᱩᱣᱟᱜ ᱦᱚᱲᱢᱚ ᱦᱚᱸ ᱟᱢᱮᱢ ᱫᱩᱞᱟᱹᱲᱟ᱾ ᱟᱢ ᱫᱚ ᱱᱟᱥᱮᱭᱟᱜ ᱡᱚᱦᱟᱢ ᱵᱟᱡᱟᱣ ᱞᱮᱱᱠᱷᱟᱡ ᱫᱚ ᱟᱹᱰᱤ ᱟᱸᱴ ᱨᱟᱱ ᱢᱩᱨᱜᱟᱹᱱᱚᱜᱼᱟ, ᱢᱮᱱᱠᱷᱟᱱ ᱟᱢᱨᱮᱱ ᱵᱟᱹᱦᱩ ᱫᱚ ᱵᱷᱩᱞ ᱞᱮᱠᱷᱟᱡ ᱪᱟᱨᱟᱴ ᱪᱟᱨᱟᱴ ᱮᱢ ᱛᱷᱟᱯᱟᱭᱮᱭᱟ᱾ ᱟᱢᱟᱜ ᱦᱚᱲᱢᱚ ᱟᱢ ᱪᱮᱫ ᱞᱮᱠᱟᱢ ᱫᱩᱞᱟᱹᱲᱮ ᱠᱟᱱᱟ, ᱟᱢ ᱟᱢᱨᱮᱱ ᱵᱟᱹᱦᱩ ᱚᱱᱠᱟᱢ ᱫᱩᱞᱟᱹᱲᱮᱭᱟ᱾ ᱥᱚᱥᱛᱚᱨ ᱮ ᱢᱮᱱᱮᱫ ᱠᱟᱱᱟ, ᱡᱟᱶᱟᱭ ᱠᱚ ᱪᱮᱫ ᱞᱮᱠᱟ ᱟᱯᱱᱟᱨᱟᱜ ᱦᱚᱲᱢᱚ